ᱱᱚᱜᱼᱚᱭ ᱠᱚ ᱵᱟᱥ ᱵᱚᱱ ᱧᱮᱞᱮᱜᱼᱟ, ᱱᱚᱜᱼᱚᱭ ᱵᱟᱥ ᱠᱚ ᱟᱹᱜᱩ ᱠᱟᱫᱟ, ᱢᱟᱨᱟᱝ ᱢᱟᱨᱟᱝ ᱵᱟᱥ, ᱚᱱᱟ ᱠᱳᱪ ᱵᱟᱥ᱾ ᱟᱨ ᱛᱤᱱᱟᱹᱜ ᱵᱟᱥ ᱠᱚ ᱟᱹᱜᱩ ᱠᱟᱜᱼᱟ ᱦᱟᱸᱜ, ᱞᱮᱠᱷᱟ ᱢᱟ ᱵᱟᱝ ᱞᱮᱠᱷᱟ ᱦᱩᱭ ᱠᱟᱱᱟ᱾ ᱱᱚᱜᱼᱚᱭ ᱠᱚᱵᱚᱱ ᱧᱮᱞᱮᱜᱼᱟ, ᱚᱱᱟ ᱮᱠᱫᱚᱢ ᱥᱟᱹᱨᱤ ᱥᱟᱹᱨᱤ ᱠᱚ ᱛᱤᱸᱜᱩ ᱠᱟᱫᱟ ᱱᱚᱝᱠᱟᱛᱮ᱾ ᱱᱚᱜᱼᱚᱭ ᱧᱮᱞ ᱛᱟᱵᱚᱱ ᱯᱮ, ᱛᱤᱱᱟᱹᱜ ᱵᱟᱥ ᱠᱚ ᱟᱹᱜᱩ ᱠᱟᱜᱼᱟ᱾ ᱮᱠᱷᱚᱱ ᱛᱚ ᱥᱚᱵᱮ ᱠᱚ ᱦᱤᱡᱩᱜ ᱠᱟᱱ ᱜᱮᱭᱟ ᱱᱤᱛᱚᱜ ᱦᱚᱸ, ᱟᱨ ᱚᱱᱟ ᱠᱚ ᱦᱤᱡᱩᱜᱼᱟ ᱱᱟᱦᱟᱜ᱾ ᱟᱫᱚ ᱱᱚᱣᱟ ᱠᱚᱨᱮ ᱫᱚ ᱱᱟᱦᱟᱜ ᱫᱤᱱᱟᱹᱢ ᱫᱚ ᱡᱟᱭᱜᱟ ᱠᱚ ᱵᱟᱭ ᱧᱟᱢᱚᱜᱼᱟ ᱜᱟᱹᱰᱤ ᱛᱤᱸᱜᱩ ᱞᱟᱹᱜᱤᱫ᱾ ᱟᱫᱚ ᱡᱚᱛᱚ ᱜᱮ ᱵᱟᱦᱨᱮ ᱠᱷᱚᱱ ᱠᱚ ᱟᱹᱜᱩ ᱠᱟᱫᱟ᱾ ᱥᱟᱺᱜᱤᱧ ᱠᱷᱚᱱ ᱠᱚ ᱦᱮᱡ ᱟᱠᱟᱱᱟ, ᱩᱱᱠᱩ ᱫᱚ ᱱᱚᱣᱟ ᱠᱚᱨᱮ ᱠᱚ ᱤᱥᱤᱱ ᱡᱚᱝ ᱠᱟᱱᱟ᱾ ᱟᱨ ᱱᱚᱰᱮ ᱠᱚ ᱯᱷᱟᱸᱠᱟ ᱠᱚ ᱧᱟᱢ ᱠᱟᱫ ᱛᱮ ᱚᱸᱰᱮ ᱠᱚ ᱤᱥᱤᱱ ᱠᱟᱱᱟ᱾ ᱢᱟᱱᱚᱛᱤᱭᱟᱹ ᱪᱤᱱᱢᱚᱭᱤ ᱢᱟᱨᱟᱱᱰᱤ ᱫᱟᱹᱭ᱾ ᱫᱟᱹᱭᱟᱜ ᱜᱚᱲᱚ ᱱᱚᱣᱟ ᱯᱟᱴᱟᱵᱤᱸᱫᱷᱟᱹ ᱪᱟᱪᱞᱟᱣ ᱞᱟᱹᱜᱤᱫ ᱟᱭᱟᱜ ᱡᱟᱦᱟᱸ ᱞᱮᱠᱟ ᱜᱚᱲᱚ ᱥᱚᱯᱚᱦᱚᱫ ᱮᱢ ᱪᱟᱞ ᱞᱟᱹᱠᱛᱤ ᱠᱟᱱᱟ, ᱚᱱᱟ ᱯᱟᱴᱟᱵᱤᱸᱫᱷᱟᱹ ᱯᱚᱨᱚᱵᱽ ᱠᱚᱢᱤᱴᱤ ᱜᱚᱲᱚ ᱥᱚᱯᱚᱦᱚᱫ ᱮ ᱮᱢ ᱪᱟᱞ ᱟᱠᱟᱫ ᱠᱚᱣᱟ᱾ ᱢᱟᱱᱚᱛᱤᱭᱟᱹ ᱡᱮᱞᱟ ᱥᱚᱵᱷᱟᱫᱷᱤᱯᱚᱛᱤ ᱴᱷᱮᱱ ᱱᱮᱦᱚᱨ ᱛᱟᱦᱮᱸ ᱠᱟᱱᱟ, ᱛᱟᱭᱚᱢ ᱫᱟᱨᱟᱢ ᱫᱤᱱ ᱨᱮᱦᱚᱸ ᱱᱚᱝᱠᱟ ᱜᱮ ᱛᱤᱱᱟᱹᱜ ᱥᱮᱬᱟ ᱥᱮᱬᱟ ᱵᱟᱥ ᱠᱚ ᱟᱹᱜᱩ ᱠᱟᱫᱟ ᱱᱚᱜᱼᱚᱭ᱾ ᱦᱚᱲ ᱥᱟᱶᱨᱮ ᱛᱟᱦᱮᱱ ᱢᱟ, ᱱᱚᱣᱟ ᱜᱮ ᱟᱸᱥ ᱫᱚᱦᱚ ᱦᱩᱭᱩᱜ ᱠᱟᱱᱟ᱾ ᱩᱱᱠᱩ ᱫᱚ ᱡᱚᱛᱚ ᱮᱱᱮᱡ ᱠᱟᱱᱟ ᱠᱚ᱾ ᱟᱵᱚᱣᱟᱜ ᱱᱚᱣᱟ ᱯᱟᱴᱟᱵᱤᱸᱫᱷᱟᱹ ᱯᱚᱨᱚᱵᱽ ᱫᱚ ᱢᱤᱫ ᱠᱟᱛᱷᱟ ᱛᱮ ᱥᱩᱫᱷᱩ ᱯᱚᱨᱚᱵᱽ ᱞᱟᱹᱭ ᱞᱮᱠᱷᱟᱱ ᱫᱚ ᱵᱟᱭ ᱜᱟᱱᱚᱜᱼᱟ᱾ ᱮ ᱢᱟᱹᱭ, ᱚᱠᱟ ᱠᱷᱚᱱ ᱯᱮ ᱦᱮᱡ ᱟᱠᱟᱱᱟ ᱟᱯᱮ ᱫᱚ? ᱯᱚᱛᱚᱵ ᱯᱚᱨᱚᱵᱽ ᱥᱮ ᱯᱚᱛᱚᱵ ᱡᱚᱢᱮᱞᱟᱭ ᱦᱚᱸᱵᱚ ᱞᱟᱹᱭ ᱜᱟᱱᱚᱜᱼᱟ᱾ ᱪᱮᱫᱟᱜ ᱥᱮ ᱱᱚᱣᱟ ᱯᱚᱨᱚᱵᱽ ᱨᱮ ᱫᱷᱟᱱᱵᱟᱫᱽ ᱠᱷᱚᱱᱟᱜ? ᱡᱟᱹᱥᱛᱤ ᱡᱩᱫᱤ ᱟᱵᱚ ᱫᱚᱠᱟᱱ ᱥᱮ ᱥᱴᱚᱞ ᱵᱚᱱ ᱧᱮᱞᱟ, ᱪᱮᱫ ᱟᱹᱛᱩ ᱫᱷᱟᱱᱵᱟᱫᱽ ᱫᱚ? ᱯᱚᱛᱚᱵ ᱫᱚᱠᱟᱱ ᱥᱮ ᱟᱵᱚᱣᱟᱜ ᱵᱳᱭ ᱫᱚᱠᱟᱱ ᱠᱟᱱᱟ᱾ ᱟᱫᱚ ᱚᱱᱟ ᱞᱮᱠᱟᱛᱮ ᱛᱮᱦᱮᱧ ᱱᱚᱰᱮ ᱢᱤᱫᱴᱟᱝ ᱟᱵᱚ ᱱᱚᱣᱟ ᱱᱤᱛᱚᱜ ᱩᱱᱤ ᱢᱟᱱᱚᱛᱟᱱ ᱚᱱᱚᱞᱤᱭᱟᱹ ᱜᱚᱢᱠᱮ ᱢᱳᱦᱚᱱ ᱪᱚᱱᱫᱨᱚ ᱦᱮᱢᱵᱨᱚᱢ ᱱᱚᱰᱮᱧ ᱫᱮᱞᱟᱣᱟᱭ ᱠᱟᱱᱟ᱾ ᱟᱭᱟᱜ ᱱᱚᱣᱟ ᱥᱮᱨᱮᱧ ᱯᱚᱛᱚᱵ ᱨᱮᱭᱟᱜ ᱧᱩᱛᱩᱢ ᱫᱚ ᱩᱥᱠᱤᱰᱤ ᱡᱤᱞ᱾ ᱟᱨ ᱱᱚᱣᱟ ᱯᱚᱛᱚᱵ ᱫᱚ ᱢᱟᱹᱱᱟᱱ ᱯᱮᱲᱟ ᱱᱚᱣᱟ ᱯᱚᱥᱪᱤᱢ ᱵᱟᱝᱞᱟ ᱥᱚᱨᱠᱟᱨ ᱨᱮᱱ ᱢᱟᱱᱚᱛᱤᱭᱟᱹ ᱢᱚᱱᱛᱨᱤ ᱵᱤᱨ ᱵᱟᱦᱟ ᱥᱚᱨᱮᱱᱟᱜ ᱛᱤ ᱛᱮ ᱱᱚᱣᱟ ᱵᱤᱨ ᱵᱟᱦᱟ, ᱥᱟᱱᱟᱢ ᱠᱚᱴᱷᱮᱱ ᱤᱧ ᱫᱚᱧ ᱠᱷᱚᱡᱚᱜ ᱠᱟᱱᱟ᱾ ᱛᱮᱦᱮᱧᱟᱜ ᱱᱚᱣᱟ ᱥᱮᱨᱮᱧ ᱯᱩᱛᱷᱤ ᱢᱟᱱᱚᱛᱟᱱ ᱢᱳᱦᱚᱱ ᱪᱚᱱᱫᱨᱚ ᱦᱮᱢᱵᱨᱚᱢ ᱜᱚᱢᱠᱮᱭᱟᱜ ᱩᱥᱠᱤᱰᱤ ᱡᱤᱞ ᱥᱮᱨᱮᱧ ᱯᱩᱛᱷᱤ ᱯᱚᱥᱪᱤᱢ ᱵᱟᱝᱞᱟ ᱥᱚᱨᱠᱟᱨ ᱨᱮᱱ ᱢᱟᱱᱚᱛᱤᱭᱟᱹ ᱢᱚᱱᱛᱨᱤ ᱵᱤᱨ ᱵᱟᱦᱟ ᱦᱟᱸᱥᱫᱟ ᱣᱟᱜ ᱛᱤ ᱛᱮ ᱩᱰᱷᱟᱹᱣ ᱥᱟᱹᱨᱤᱜᱼᱟ᱾ ᱢᱟᱱᱚᱛᱟᱱ ᱢᱳᱦᱚᱱ ᱪᱚᱱᱫᱨᱚ ᱦᱮᱢᱵᱨᱚᱢ ᱜᱚᱢᱠᱮ ᱥᱴᱮᱡ ᱥᱟᱢᱟᱝ ᱛᱮ ᱦᱤᱡᱩᱜ ᱞᱟᱹᱜᱤᱫ ᱱᱮᱦᱚᱨ᱾ ᱟᱯᱮ ᱴᱟᱢᱟᱠ ᱛᱩᱢᱫᱟᱜ ᱰᱷᱟᱠ ᱨᱮᱜᱽᱲᱟ ᱛᱟᱞᱟᱛᱮ ᱢᱟ ᱨᱩ ᱥᱟᱰᱮ ᱛᱟᱵᱚᱱ ᱯᱮ᱾ ᱟᱨ ᱱᱚᱰᱮ ᱡᱟᱦᱟᱸᱭ ᱟᱯᱮ ᱫᱚᱠᱟᱱ ᱛᱤᱥ ᱯᱮ ᱟᱹᱜᱩ ᱟᱠᱟᱫ? ᱟᱭᱳ ᱛᱟᱠᱚ, ᱫᱟᱹᱭ ᱛᱟᱠᱚ, ᱢᱤᱥᱨᱟ ᱠᱚ ᱢᱮᱱᱟᱜ ᱟᱠᱟᱫ ᱠᱚᱣᱟ, ᱡᱚᱛᱚ ᱠᱚᱜᱮ ᱮᱱᱮᱡ ᱞᱟᱹᱜᱤᱫ ᱛᱮ ᱱᱮᱦᱚᱨ ᱤᱧ ᱫᱚᱦᱚᱭᱮᱫᱼᱟ᱾ ᱢᱟ ᱮᱱᱠᱷᱟᱱ ᱵᱟᱹᱭ ᱵᱟᱹᱭ ᱛᱮ ᱱᱚᱣᱟ ᱟᱠᱷᱲᱟ ᱥᱮᱫ ᱜᱮ ᱟᱵᱚᱣᱟᱜ ᱮᱱᱮᱡ ᱟᱠᱷᱲᱟ ᱫᱚᱵᱚᱱ ᱤᱫᱤ ᱢᱟ᱾ ᱛᱤᱱ ᱦᱚᱲ ᱯᱮ ᱦᱮᱡ ᱟᱠᱟᱱᱟ? ᱯᱮ ᱦᱚᱲ᱾ ᱯᱮ ᱦᱚᱲ᱾ ᱟᱨ ᱪᱮᱫ ᱞᱮᱠᱟ ᱥᱮᱞᱚᱜ ᱠᱟᱱᱟ? ᱢᱚᱴᱟᱢᱩᱴᱤ ᱥᱮᱞᱚᱜ ᱠᱟᱱᱟ᱾ ᱢᱟᱱᱮ ᱨᱟᱹᱥᱠᱟᱹ ᱫᱷᱟᱨᱟ ᱜᱮ ᱵᱩᱡᱷᱟᱹᱜ ᱠᱟᱱᱟ ᱥᱮᱞᱚᱜ ᱠᱷᱟᱱ ᱫᱚ? ᱦᱮᱸ, ᱦᱮᱸ᱾ ᱠᱟᱹᱴᱤᱡ ᱫᱚ ᱨᱟᱹᱥᱠᱟᱹ ᱫᱚ ᱵᱩᱡᱷᱟᱹᱜ ᱜᱮᱭᱟ᱾ ᱟᱨ ᱱᱚᱰᱮ ᱜᱮ ᱯᱨᱚᱛᱷᱚᱢ ᱵᱤᱱ ᱟᱹᱜᱩ ᱟᱠᱟᱫ ᱥᱮ ᱟᱨᱦᱚᱸ ᱞᱟᱦᱟ? ᱦᱮᱸ, ᱞᱟᱦᱟ ᱦᱚᱸᱞᱤᱧ ᱟᱹᱜᱩ ᱵᱟᱲᱟ ᱟᱠᱟᱫᱟ᱾ ᱱᱚᱰᱮ ᱜᱮ ᱥᱮ ᱮᱴᱟᱜ ᱠᱚᱨᱮ ᱦᱚᱸᱵᱤᱱ ᱤᱫᱤ ᱜᱮᱭᱟ? ᱮᱴᱟᱜ ᱠᱚᱨᱮ ᱦᱚᱸᱞᱤᱧ ᱤᱫᱤ ᱜᱮᱭᱟ᱾ ᱚᱱᱟ ᱠᱚᱨᱮ ᱪᱮᱫ ᱞᱮᱠᱟ ᱥᱮᱞᱚᱜᱼᱟ, ᱱᱚᱰᱮ ᱪᱮᱫ ᱞᱮᱠᱟ ᱥᱮᱞᱚᱜ ᱠᱟᱱᱟ, ᱚᱱᱟ ᱛᱚᱯᱷᱟᱛ ᱛᱮ ᱪᱮᱫ ᱞᱮᱠᱟ? ᱟᱫᱚ ᱯᱨᱚᱛᱷᱚᱢ ᱫᱤᱱ ᱫᱚ ᱱᱚᱝᱠᱟ ᱜᱮ ᱜᱚᱴᱟ ᱜᱮ ᱤᱭᱟᱹᱜᱼᱟ, ᱯᱚᱨᱮᱨ ᱫᱤᱱ ᱫᱚ ᱵᱮᱥᱤ ᱦᱩᱭᱩᱜᱼᱟ᱾ ᱵᱷᱟᱜᱮ ᱜᱮ ᱥᱮᱞᱚᱜᱼᱟ ᱢᱚᱴᱟᱢᱩᱴᱤ᱾ ᱦᱮᱸ᱾ ᱟᱨ ᱛᱟᱦᱞᱮ ᱡᱟᱹᱯᱤᱫ ᱠᱚᱫᱚ? ᱡᱟᱹᱯᱤᱫ ᱠᱚᱫᱚ ᱚᱱᱠᱟ ᱚᱲᱟᱜ ᱯᱟᱹᱨᱤ ᱛᱮᱞᱮ ᱡᱟᱹᱯᱤᱫᱟ, ᱟᱨ ᱵᱟᱝᱠᱷᱟᱱ ᱥᱮᱨᱚᱠᱚᱢ ᱫᱚ ᱡᱩᱫᱤ ᱠᱷᱩᱵ ᱦᱚᱲ ᱠᱚ ᱛᱟᱦᱮᱱᱟ, ᱛᱟᱦᱞᱮ ᱵᱟᱞᱮ ᱡᱟᱹᱯᱤᱫᱟ᱾ ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱢᱟ ᱱᱟᱯᱟᱭ ᱱᱟᱯᱟᱭ ᱛᱮ ᱟᱹᱠᱷᱨᱤᱧ ᱵᱤᱱ ᱟᱨ ᱵᱷᱟᱜᱤ ᱡᱮᱱᱚ ᱥᱮᱞᱚᱜ ᱛᱟᱹᱵᱤᱱ ᱢᱟ᱾ ᱦᱮᱸ᱾ ᱦᱳᱭ, ᱤᱱᱟᱹᱜᱮ ᱟᱹᱞᱤᱧ ᱛᱚᱨᱚᱯ ᱠᱷᱚᱱ ᱤᱱᱟᱹ ᱜᱮᱞᱤᱧ ᱛᱷᱩᱢ ᱟᱹᱵᱤᱱᱟ᱾ ᱦᱮᱸ᱾ ᱱᱚᱣᱟ ᱜᱮ ᱟᱞᱮ ᱞᱮ ᱠᱷᱚᱡᱚᱜᱼᱟ ᱡᱮ ᱡᱟᱛᱮ ᱵᱷᱟᱜᱮ ᱜᱮ ᱥᱮᱞᱚᱜ ᱛᱟᱞᱮ ᱢᱟ᱾ ᱦᱳᱭ᱾ ᱟᱨ ᱥᱮᱞᱚᱜ ᱞᱟᱹᱜᱤᱫ ᱜᱮ ᱱᱟᱦᱟᱜ ᱟᱥᱟ ᱠᱟᱛᱮ ᱢᱟᱢ ᱟᱹᱜᱩᱭᱟ, ᱟᱹᱜᱩ ᱢᱟ ᱱᱟᱦᱟᱜ᱾ ᱴᱷᱤᱠ ᱜᱮᱭᱟ ᱛᱚᱵᱮ ᱢᱟ᱾ ᱟᱭᱢᱟ ᱥᱟᱨᱦᱟᱣ ᱛᱟᱦᱮᱸ᱾ ᱫᱟᱜ ᱜᱟᱹᱰᱤ ᱦᱮᱡ ᱟᱠᱟᱱᱟ᱾ ᱚᱠᱟ ᱥᱮᱱ ᱠᱷᱚᱱᱟᱜ ᱯᱮ ᱦᱮᱡ ᱟᱠᱟᱱᱟ? ᱦᱮᱸ? ᱚᱱᱟ ᱜᱮᱛᱚᱧ ᱞᱟᱹᱭ ᱮᱫᱟ᱾ ᱟᱯᱮ ᱫᱚ ᱚᱠᱟ ᱠᱷᱚᱱ ᱯᱮ ᱦᱮᱡ ᱟᱠᱟᱱᱟ? ᱟᱞᱮ ᱫᱚ ᱦᱟᱱᱮ ᱵᱚᱨᱫᱷᱚᱢᱟᱱ ᱦᱟᱱᱮ᱾ ᱦᱮᱸ, ᱱᱤᱭᱟᱹ ᱥᱟᱵ ᱞᱮ᱾ ᱥᱚᱠᱛᱤᱜᱚᱲ? ᱥᱟᱛᱜᱟᱹᱪᱷᱤ᱾ ᱦᱮᱸ? ᱦᱟᱱᱮ ᱵᱩᱦᱩ ᱥᱮᱫ᱾ ᱚ, ᱥᱟᱛᱜᱟᱹᱪᱷᱤ᱾ ᱤᱧᱟᱹᱜ ᱚᱲᱟᱜ ᱫᱚ ᱱᱚᱵᱚᱜᱨᱟᱢ᱾ ᱚ᱾ ᱤᱧ ᱫᱤᱫᱤ ᱛᱟᱠᱚ ᱫᱚ ᱦᱟᱱᱮ ᱠᱟᱞᱱᱟ ᱥᱮᱫ᱾ ᱚ, ᱠᱟᱞᱱᱟ ᱥᱮᱫ᱾ ᱢᱚᱱᱠᱩᱞᱚ ᱯᱟᱲᱟᱯᱩᱨᱤ᱾ ᱟᱪᱪᱷᱟ᱾ ᱤᱧ ᱫᱚ ᱱᱚᱵᱚᱜᱨᱟᱢ ᱛᱤᱧ ᱚᱲᱟᱜ᱾ ᱚ᱾ ᱟᱯᱮ ᱫᱚ? ᱟᱞᱮ ᱦᱚᱸ ᱚᱱᱛᱮ ᱜᱮ᱾ ᱦᱟᱣᱲᱟ ᱥᱮᱫ, ᱦᱟᱣᱲᱟ ᱥᱮᱫ᱾ ᱦᱳᱭ᱾ ᱪᱮ ᱵᱟᱥ ᱯᱮ ᱟᱹᱜᱩ ᱟᱠᱟᱫ? ᱦᱮᱸ᱾ ᱛᱤᱥ ᱯᱮ ᱟᱹᱜᱩ ᱟᱠᱟᱫ? ᱦᱚᱞᱟ ᱨᱮ? ᱟᱞᱮ ᱢᱟᱦᱫᱮᱨ ᱨᱮᱞᱮ ᱦᱮᱡ ᱠᱟᱱᱟ᱾ ᱢᱟᱦᱫᱮᱨ ᱨᱮ? ᱟᱞᱮ ᱤᱭᱟᱹ ᱨᱮᱞᱮ ᱪᱟᱞᱟᱣ ᱞᱮᱱᱟ, ᱟᱡᱚᱫᱤᱭᱟᱹ᱾ ᱚ, ᱟᱡᱚᱫᱤᱭᱟᱹ᱾ ᱚ᱾ ᱚᱱᱟ ᱠᱚᱨᱮ ᱜᱚᱴᱟ ᱞᱮ ᱫᱟᱬᱟ ᱠᱮᱫᱟ, ᱯᱟᱦᱟᱲ ᱠᱚᱨᱮ ᱜᱚᱴᱟ᱾ ᱚ᱾ ᱛᱟᱨᱯᱚᱨᱮ? ᱫᱟᱠᱟ ᱤᱥᱤᱱ ᱠᱮᱫ ᱞᱮᱭᱟ, ᱵᱚᱸᱜᱟ ᱵᱩᱨᱩ ᱠᱚ᱾ ᱚ, ᱛᱟᱨᱯᱚᱨᱮ ᱱᱚᱰᱮ ᱯᱮ ᱦᱮᱡ ᱮᱱᱟ? ᱛᱟᱨᱯᱚᱨᱮ ᱟᱵᱟᱨ ᱦᱚᱞᱟ ᱟᱹᱭᱩᱵ ᱞᱮ ᱦᱮᱡ ᱮᱱᱟ᱾ ᱟᱫᱚ ᱱᱤᱛᱚᱜ ᱡᱚᱢ ᱵᱟᱲᱟ ᱠᱟᱛᱮ ᱯᱚᱨᱚᱵᱽ ᱠᱚ ᱧᱮᱞ ᱠᱟᱛᱮ ᱦᱮᱸ, ᱟᱵᱟᱨ ᱟᱹᱭᱩᱵ ᱵᱮᱲᱟ ᱜᱟᱹᱰᱤ ᱞᱮ ᱫᱮᱡᱚᱜᱼᱟ, ᱟᱵᱟᱨ ᱫᱤᱜᱷᱟ ᱞᱮ ᱪᱟᱞᱟᱜᱼᱟ᱾ ᱚ, ᱫᱤᱜᱷᱟ᱾ ᱚ, ᱴᱩᱨ ᱠᱟ, ᱱᱩᱠᱩ ᱫᱚ ᱴᱩᱨ ᱠᱚ ᱚᱰᱚᱠ ᱟᱠᱟᱱᱟ ᱟᱨᱠᱤ᱾ ᱫᱤᱭᱮ ᱟᱵᱟᱨ ᱫᱤᱜᱷᱟ ᱠᱷᱚᱡ ᱟᱵᱟᱨ ᱞᱮ ᱨᱩᱣᱟᱹᱲᱟ᱾ ᱦᱮᱸ? ᱫᱤᱜᱷᱟ ᱞᱮ ᱪᱟᱞᱟᱜᱼᱟ, ᱫᱤᱜᱷᱟ ᱨᱮ ᱜᱟᱯᱟ ᱥᱟᱨᱟᱫᱤᱱ ᱯᱨᱳᱜᱨᱟᱢ ᱛᱟᱦᱮᱸᱭᱮᱱ ᱛᱟᱞᱮᱭᱟ᱾ ᱦᱚᱸ᱾ ᱟᱨ ᱟᱵᱟᱨ ᱟᱹᱭᱩᱵ ᱵᱮᱲᱟ ᱞᱮ ᱫᱮᱡᱚᱜᱼᱟ, ᱫᱤᱭᱮ ᱚᱲᱟᱜ ᱞᱮ ᱪᱟᱞᱟᱜᱼᱟ᱾ ᱤᱥ, ᱟᱹᱰᱤ ᱫᱤᱱ ᱨᱮᱱᱟᱜ ᱴᱩᱨ ᱠᱚ ᱦᱟᱛᱟᱣ ᱠᱟᱫᱟ᱾ ᱦᱮᱸ᱾ ᱦᱳᱭ, ᱟᱹᱰᱤ ᱜᱚᱴᱟᱝ ᱢᱟᱱᱮ᱾ ᱦᱮᱸ, ᱟᱹᱰᱤ ᱜᱚᱴᱟᱝ ᱟᱨᱠᱤ, ᱥᱩᱫᱷᱩ ᱟᱪᱪᱷᱟ, ᱩᱱᱤ ᱠᱚᱥᱴᱚᱜ ᱠᱟᱱᱟᱭ᱾ লাঠি খেলে ভেঙে যাবে। রেঙ্গুন মাছ হলে ভেঙে যাবে। ᱦᱟᱱᱮ ᱦᱟᱸᱰᱮ ᱦᱮᱱᱟᱜ ᱟᱠᱟᱫ ᱠᱚᱣᱟ, ᱦᱟᱱᱮ ᱧᱮᱞ ᱧᱟᱢ ᱠᱮᱫ᱾ ᱱᱚᱣᱟ ᱫᱚ ᱛᱤᱱᱟᱹᱜ? 220, 220᱾ 220᱾ 350᱾ ᱱᱚᱣᱟ ᱫᱚ ᱪᱮᱫ ᱞᱮᱠᱟ ᱵᱤᱱ ᱟᱹᱠᱷᱨᱤᱧᱮᱜᱼᱟ? 80 ᱴᱟᱠᱟ ᱯᱤᱥ᱾ 80 ᱴᱟᱠᱟ ᱯᱤᱥ᱾ ᱱᱚᱣᱟ ᱤᱭᱟᱹ ᱭᱟᱞᱟ᱾ ᱥᱚᱦᱚᱨ ᱥᱮᱴᱮᱨ ᱠᱟᱛᱮ ᱟᱯᱟᱱ ᱟᱹᱯᱤᱱᱟᱜ ᱴᱷᱟᱶ ᱵᱚᱱ ᱱᱚᱣᱟ ᱜᱮ ᱦᱮᱱᱟᱜ ᱥᱟᱠᱣᱟ᱾ ᱚᱱᱟ ᱥᱟᱠᱣᱟ ᱪᱮᱫ ᱞᱮᱠᱟ ᱯᱮ ᱫᱟᱢ ᱟᱠᱟᱫ ᱜᱚ? 2200᱾ ᱮᱠᱤ ᱫᱟᱢ ᱡᱚᱛᱚ ᱜᱮ? ᱚᱠᱟ ᱠᱷᱚᱡ ᱯᱮ ᱟᱹᱜᱩ ᱟᱠᱟᱫ? ᱚᱱᱟ ᱫᱚ 2700᱾ ᱥᱮ ᱥᱤᱝᱜᱮᱞ? ᱥᱤᱝᱜᱮᱞ ᱜᱮ? ᱥᱤᱝᱜᱮᱞ ᱜᱮ᱾ ᱦᱮᱸ᱾ ᱚᱠᱟ ᱠᱷᱚᱡ ᱯᱮ ᱟᱹᱜᱩ ᱟᱠᱟᱫ? ᱚ, ᱡᱷᱟᱲᱜᱨᱟᱢ ᱠᱷᱚᱡ᱾ ᱟᱨ ᱟᱹᱵᱤᱱ ᱴᱷᱮᱱ ᱤᱭᱟᱹ ᱢᱮᱱᱟᱜᱼᱟ, ᱜᱷᱟᱜᱚᱨ? ᱜᱷᱟᱜᱚᱨ ᱫᱚ ᱵᱟᱹᱱᱩᱜᱼᱟ᱾ ᱦᱳᱭ, ᱚᱱᱟ ᱜᱷᱟᱜᱚᱨ ᱜᱮᱞᱤᱧ ᱯᱟᱸᱡᱟᱭᱮᱫ᱾ ᱚᱱᱟ ᱫᱚ ᱥᱟᱲᱯᱟ ᱫᱚ ᱢᱮᱱᱟᱜᱼᱟ ᱱᱚᱜᱼᱚᱭ᱾ ᱱᱚᱣᱟ ᱫᱚ ᱤᱭᱟᱹ ᱠᱷᱩᱞᱟᱹᱣ ᱥᱤᱥᱴᱮᱢ᱾ ᱱᱚᱣᱟ ᱥᱟᱲᱯᱟ ᱛᱤᱱᱟᱹᱜ ᱠᱟᱛᱮ ᱵᱤᱱ ᱫᱟᱢ ᱠᱟᱜᱼᱟ? 350᱾ ᱦᱮᱸ? 350᱾ ᱪᱮᱫ ᱠᱟᱴ ᱨᱮᱱᱟᱜ ᱠᱟᱱᱟ ᱱᱚᱣᱟ ᱫᱚ? ᱚᱸᱰᱮ ᱫᱚ ᱠᱟᱥᱢᱟᱨ ᱢᱮᱱᱟᱜᱼᱟ, ᱱᱚᱣᱟ ᱫᱚ ᱤᱭᱟᱹ, ᱱᱚᱣᱟ ᱟᱲᱟᱜ ᱥᱩᱛᱟᱹᱢ᱾ ᱱᱚᱣᱟ ᱫᱚ ᱠᱟᱥᱢᱟᱨ ᱫᱚ ᱵᱟᱝ? ᱱᱚᱣᱟ ᱦᱚᱸ ᱠᱟᱥᱢᱟᱨ ᱠᱟᱱᱟ, ᱱᱚᱸᱰᱮ ᱦᱚᱸ ᱠᱟᱥᱢᱟᱨ᱾ ᱚᱱᱟ ᱰᱟᱱᱴᱤ ᱠᱚ ᱵᱚᱞᱚ᱾ ᱛᱤᱱᱟᱹᱜ ᱯᱤᱥ ᱵᱤᱱ ᱟᱹᱜᱩ ᱠᱟᱜᱼᱟ? ᱟᱹᱜᱩ ᱠᱟᱫᱟᱞᱤᱧ, ᱪᱟᱵᱟ ᱦᱮᱡ ᱠᱟᱱᱟ, ᱥᱩᱫᱷᱩ ᱱᱚᱣᱟ ᱠᱤᱱ ᱢᱮᱱᱟᱜᱼᱟ, ᱟᱨ ᱵᱟᱹᱞᱤᱧ ᱥᱮᱴᱤᱝ ᱠᱟᱫᱟ᱾ ᱱᱚᱣᱟ ᱠᱤᱱ ᱜᱮ ᱢᱮᱱᱟᱜᱼᱟ᱾ ᱛᱤᱱᱟᱹᱜ ᱜᱟᱱ ᱵᱤᱱ ᱟᱹᱜᱩ ᱞᱮᱜᱼᱟ? ᱚᱠᱟ ᱠᱷᱚᱡ ᱵᱤᱱ ᱟᱹᱜᱩ ᱠᱟᱜᱼᱟ? ᱟᱹᱞᱤᱧ ᱞᱤᱧ ᱟᱹᱜᱩ ᱠᱟᱫᱟ ᱱᱚᱣᱟ ᱵᱚᱠᱥᱤ, ᱵᱚᱠᱥᱤ ᱯᱩᱛᱷᱤ ᱵᱟᱹᱭᱦᱟᱹᱲ᱾ ᱟᱨ ᱵᱚᱪᱷᱚᱨ ᱜᱮᱵᱤᱱ ᱟᱹᱜᱩᱭᱟ? ᱦᱮᱸ, ᱦᱮᱸ᱾ ᱵᱚᱪᱷᱚᱨ ᱜᱮ? ᱵᱚᱪᱷᱚᱨ ᱜᱮ᱾ ᱟᱨ ᱚᱰᱟᱨ ᱟᱹᱵᱤᱱ ᱠᱷᱟᱱ ᱵᱤᱱ ᱵᱮᱱᱟᱣᱟ? ᱦᱮᱸ, ᱚᱰᱟᱨ ᱞᱮᱠᱷᱟᱱ ᱞᱤᱧ ᱵᱮᱱᱟᱣᱟ᱾ ᱟᱹᱵᱤᱱᱟᱜ ᱧᱩᱛᱩᱢ ᱠᱟᱹᱴᱤᱡ ᱞᱟᱹᱭ ᱵᱤᱱ ᱥᱮ᱾ ᱟᱫᱚ ᱧᱩᱛᱩᱢ ᱫᱚ ᱪᱚᱨᱚᱱ ᱦᱮᱢᱵᱨᱚᱢ᱾ ᱢᱚᱦᱚᱞ, ᱱᱤᱢᱟᱭ ᱦᱟᱸᱥᱫᱟ, ᱵᱤᱞᱟᱹᱛ ᱢᱩᱞᱩᱠ ᱜᱚᱰᱮᱛ ᱵᱟᱵᱟ, ᱥᱟᱢ ᱢᱟᱱᱰᱤ, ᱡᱚᱜᱚ ᱯᱟᱨᱜᱟᱱᱟ ᱥᱤᱞᱫᱟᱹ ᱢᱩᱞᱩᱠ, ᱥᱤᱵᱩᱱᱟᱛᱷ ᱦᱮᱢᱵᱨᱚᱢ, ᱥᱤᱞᱫᱟᱹ ᱯᱤᱲ ᱡᱚᱜᱚ ᱯᱟᱨᱜᱟᱱᱟ ᱵᱟᱵᱟ, ᱫᱷᱚᱨᱚᱢ ᱫᱟᱥ ᱦᱮᱢᱵᱨᱚᱢ, ᱫᱤᱥ ᱦᱩᱫᱤᱥ, ᱯᱷᱩᱨᱜᱟᱹᱞ ᱯᱤᱲ, ᱠᱩᱥᱤᱨᱟᱢ ᱴᱩᱰᱩ, ᱡᱚᱜᱚ ᱯᱟᱨᱜᱟᱱᱟ ᱡᱷᱟᱲᱜᱨᱟᱢ ᱡᱮᱞᱟ, ᱚᱨᱡᱩᱱ ᱦᱮᱢᱵᱨᱚᱢ, ᱡᱚᱜᱚ ᱯᱟᱨᱟᱱᱤᱠ ᱡᱷᱟᱲᱜᱨᱟᱢ ᱡᱮᱞᱟ, ᱨᱟᱢᱡᱤᱵᱚᱱ ᱦᱟᱸᱥᱫᱟ, ᱫᱮᱣᱟᱱᱤ ᱢᱩᱞᱩᱠ, ᱫᱚᱠᱠᱷᱤᱱ ᱯᱤᱲ ᱯᱟᱨᱜᱟᱱᱟ ᱵᱟᱵᱟ, ᱜᱳᱣᱛᱚᱢ ᱥᱚᱨᱮᱱ, ᱡᱚᱜᱚ ᱜᱚᱰᱮᱛ, ᱡᱷᱟᱲᱜᱨᱟᱢ ᱡᱮᱞᱟ, ᱵᱤᱵᱷᱟᱥ ᱪᱚᱱᱫᱨᱚ ᱦᱮᱢᱵᱨᱚᱢ, ᱡᱮᱞᱟ ᱯᱟᱨᱟᱱᱤᱠ, ᱯᱩᱨᱩᱞᱤᱭᱟᱹ ᱡᱮᱞᱟ, ᱵᱷᱟᱨᱚᱛ ᱡᱟᱠᱟᱛ ᱢᱟᱹᱡᱷᱤ ᱢᱮᱱᱟᱜᱼᱟ, ᱟᱵᱚ ᱮᱢᱮᱞᱮ ᱵᱤᱱᱯᱩᱨ ᱵᱤᱫᱷᱟᱱ ᱥᱚᱵᱷᱟ, ᱚᱱᱟ ᱥᱟᱶᱛᱮ ᱟᱨᱚ ᱡᱟᱦᱟᱸ ᱥᱟᱱᱟᱢ ᱱᱮᱣᱛᱟ ᱯᱮᱲᱟ ᱠᱚᱜᱮ ᱥᱟᱹᱜᱩᱱ ᱫᱟᱨᱟᱢ ᱠᱚᱣᱟ᱾ ᱜᱟᱹᱰᱤ ᱦᱟᱱᱮ ᱦᱟᱱᱛᱮ ᱠᱚᱨᱮ ᱧᱮᱞ ᱧᱟᱢ᱾ ᱥᱟᱭ ᱥᱟᱭ ᱥᱟᱨᱦᱟᱣ ᱞᱮ ᱪᱟᱞᱟᱭᱟ᱾ আমাদের মেলা প্রাঙ্গণে প্রবেশ করেছেন, তাদেরকে আবারও সাবধান করছি, তোমরা সিসি ক্যামেরার আওতায় নিয়ে আসেন। যদি কেউ ᱡᱚᱢ ᱵᱟᱠᱷᱟᱡ ᱫᱚ᱾ 3 ᱛᱤᱨᱤᱠ᱾ ᱦᱮᱸ, ᱞᱟᱫ ᱛᱤᱱᱟᱹᱜ ᱠᱟᱛᱮ? 40 ᱴᱟᱠᱟ᱾ ᱛᱤᱱᱟᱹᱜ? 40 ᱴᱟᱠᱟ᱾ ᱪᱮᱫ ᱞᱟᱫ ᱠᱟᱱᱟ? ᱥᱩᱠᱨᱤ ᱡᱤᱞ? ᱱᱚᱣᱟ ᱥᱩᱠᱨᱤ ᱡᱤᱞ, ᱱᱚᱣᱟ ᱫᱚ ᱯᱳᱞᱴᱨᱤ ᱡᱤᱞ ᱞᱟᱫ ᱠᱟᱱᱟ᱾ ᱟᱵᱚᱣᱟᱜ ᱱᱚᱣᱟ ᱢᱟᱹᱱ ᱢᱟᱹᱪᱤ ᱨᱮ ᱟᱭᱢᱟ ᱱᱮᱣᱛᱟ ᱯᱮᱲᱟ ᱠᱚ ᱥᱮᱴᱮᱨ ᱢᱮᱱᱟᱜ ᱟᱠᱟᱫ ᱠᱚᱣᱟ᱾ ᱟᱨ ᱥᱩᱠᱨᱤ ᱡᱤᱞ ᱯᱤᱴᱷᱟᱹ ᱫᱚ ᱛᱤᱱᱟᱹᱜ ᱠᱟᱛᱮ? 50 ᱴᱟᱠᱟ᱾ ᱟᱨ ᱤᱭᱟᱹ ᱫᱚ, ᱯᱳᱞᱴᱨᱤ ᱡᱤᱞ ᱫᱚ? ᱯᱳᱞᱴᱨᱤ ᱡᱤᱞ ᱦᱚᱸ 50 ᱴᱟᱠᱟ᱾ ᱩᱠᱩᱨᱤᱡ ᱯᱳᱞᱴᱨᱤ ᱡᱤᱞ? ᱯᱳᱞᱴᱨᱤ ᱡᱤᱞ ᱩᱠᱩᱨ? ᱯᱳᱞᱴᱨᱤ ᱡᱤᱞ ᱫᱚ ᱤᱥᱤᱱᱚᱜ ᱠᱟᱱᱟ, ᱟᱨ ᱱᱚᱜᱼᱚ ᱱᱚᱛᱮ ᱮᱱᱟᱝ ᱢᱮᱱᱟᱜ ᱜᱮᱭᱟ, ᱟᱫᱚ ᱱᱚᱣᱟ ᱫᱚ ᱠᱟᱡᱟᱠ ᱜᱮ᱾ ᱫᱮᱥ ᱫᱤᱥᱚᱢ ᱨᱮᱱ ᱡᱟᱦᱟᱸᱭ ᱜᱚ ᱵᱟᱵᱟ ᱵᱚᱭᱦᱟ ᱢᱤᱥᱨᱟ ᱠᱚ, ᱱᱟᱯᱟᱭ ᱛᱮ ᱧᱮᱞ ᱛᱟᱵᱚᱱ ᱯᱮ, ᱱᱟᱯᱟᱭ ᱛᱮ ᱨᱟᱹᱥᱠᱟᱹᱭ ᱛᱟᱵᱚᱱ ᱯᱮ᱾ ᱚᱠᱚᱭᱟᱜ ᱦᱚᱸ ᱮᱴᱠᱮᱴᱚᱬᱮ ᱟᱞᱚ ᱥᱤᱨᱡᱟᱹᱜ ᱢᱟ, ᱚᱱᱟ ᱠᱟᱹᱴᱤᱡ ᱵᱚᱱ ᱩᱭᱦᱟᱹᱨ ᱢᱟ᱾ ᱱᱟᱯᱟᱭ ᱥᱟᱺᱦᱤᱡ, ᱨᱤᱞᱟᱹᱢᱟᱞᱟ ᱥᱟᱺᱦᱤᱡ ᱯᱟᱛᱟ ᱧᱮᱞ ᱠᱟᱛᱮ ᱟᱵᱚ ᱵᱚᱱ ᱨᱟᱹᱥᱠᱟᱹᱭ ᱢᱟ᱾ ᱠᱚ ᱟᱠᱷᱲᱟ ᱯᱮ ᱡᱚᱲᱟᱣ ᱟᱠᱟᱱ ᱛᱟᱵᱚᱱ ᱫᱚ, ᱟᱯᱮᱭᱟᱜ ᱟᱨ ᱠᱟᱹᱴᱤᱡ ᱦᱟᱱᱟ ᱫᱷᱟᱨᱮ ᱜᱮ ᱟᱵᱚᱣᱟᱜ ᱟᱠᱷᱲᱟ ᱢᱮᱱᱟᱜ ᱛᱟᱵᱚᱱᱟ᱾ ᱥᱟᱨᱡᱚᱢ ᱰᱷᱟᱹᱣᱨᱟᱹ ᱥᱟᱨᱛᱮ ᱢᱟᱹᱡᱷᱤ ᱯᱟᱨᱜᱟᱱᱟ ᱢᱚᱦᱚᱞᱟᱜ ᱪᱤᱨ ᱦᱤᱯᱤᱲᱚᱜ ᱠᱟᱱᱟ, ᱚᱱᱟ ᱵᱚᱱ ᱟᱠᱷᱲᱟᱭ ᱢᱟ, ᱮᱸᱰᱮᱠᱷᱟᱱ ᱥᱟᱸᱜᱮ ᱨᱩᱥᱤᱠᱟ ᱠᱚ ᱢᱤᱫ ᱥᱟᱶ ᱛᱮᱵᱚᱱ ᱨᱟᱹᱥᱠᱟᱹ ᱫᱟᱲᱮᱭᱟᱜᱼᱟ᱾ ᱵᱟᱵᱟᱨᱮ, ᱟᱹᱪᱩᱨ ᱪᱩᱰᱩ ᱨᱩᱥᱤᱠᱟ, ᱠᱳᱞᱰ ᱰᱨᱤᱝᱠ, ᱵᱟᱵᱟ᱾ Hello, hello. Hello. Cold drinks, ᱴᱩᱰᱩ ᱨᱩᱥᱤᱠᱟ ᱤᱧ ᱨᱟᱠᱟᱵ ᱠᱟᱱᱟ᱾ ᱠᱳᱞᱰ ᱰᱨᱤᱝᱠᱥ ᱫᱚ ᱵᱟᱝ, ᱠᱳᱞᱰ ᱰᱨᱤᱝᱠᱥ᱾ ᱱᱚᱰᱮ ᱫᱚ ᱥᱩᱠᱨᱤ ᱡᱤᱞ ᱠᱚ ᱠᱚᱥᱟᱣᱮᱫ᱾ ᱱᱚᱣᱟ ᱫᱚ ᱧᱩᱣᱟᱜ ᱤᱭᱟᱹ ᱜᱮ, ᱱᱚᱛᱮ ᱫᱚ ᱡᱚᱛᱚ᱾ ᱩᱱᱠᱩ ᱠᱚ ᱥᱟᱹᱜᱩᱱ ᱫᱟᱨᱟᱢ ᱠᱟᱹᱢᱤ ᱦᱚᱨᱟ ᱵᱚᱱ ᱢᱩᱪᱟᱹᱫ ᱢᱟᱦᱟ ᱨᱮᱱᱟᱜ, ᱥᱮ ᱢᱮᱱᱮᱠ ᱫᱚᱥᱟᱨ ᱢᱟᱦᱟ ᱨᱮᱱᱟᱜ ᱡᱟᱦᱟᱸ ᱥᱟᱹᱜᱩᱱ ᱠᱟᱹᱢᱤ ᱦᱚᱨᱟ, ᱡᱟᱦᱟᱸ ᱱᱮᱣᱛᱟ ᱯᱮᱲᱟ ᱠᱚᱠᱚ ᱥᱮᱴᱮᱨ ᱟᱠᱟᱱ ᱫᱚ᱾ ᱱᱚᱣᱟ ᱯᱟᱛᱟ ᱦᱩᱭ ᱠᱟᱛᱮ ᱯᱟᱛᱟ ᱱᱟᱦᱟᱜ ᱛᱮᱜᱮ ᱢᱤᱫᱴᱟᱝ ᱥᱮᱨᱮᱧ ᱛᱟᱵᱚᱱᱟ᱾ ᱟᱵᱚ ᱛᱮᱦᱮᱧ ᱱᱚᱰᱮ ᱨᱟᱹᱥᱠᱟᱹ ᱵᱚᱱ ᱥᱮᱴᱮᱨ ᱡᱚᱝ ᱠᱟᱱᱟ, ᱚᱱᱠᱟᱜᱮ ᱟᱵᱚᱨᱮᱱ ᱮᱡᱮᱱᱴ ᱠᱚ ᱟᱹᱛᱩ ᱚᱲᱟᱜ ᱨᱮᱦᱚᱸ ᱫᱩᱲᱩᱵ ᱛᱚᱞ ᱠᱟᱛᱮ ᱟᱵᱚ ᱥᱟᱶᱛᱟ ᱥᱩᱥᱟᱹᱨ ᱞᱟᱹᱜᱤᱫ, ᱟᱵᱚᱣᱟᱜ ᱩᱛᱱᱟᱹᱣ ᱞᱟᱹᱜᱤᱫ ᱥᱟᱶᱛᱮ ᱵᱚᱱ ᱞᱟᱦᱟᱜᱼᱟ᱾ ᱚᱱᱟ ᱥᱟᱶ ᱥᱟᱶᱛᱮᱧ ᱞᱟᱹᱭᱟ, ᱛᱮᱦᱮᱧ ᱟᱵᱚ ᱡᱮᱢᱚᱱ ᱱᱚᱰᱮ ᱨᱟᱹᱥᱠᱟᱹᱭ ᱟᱵᱚᱱ, ᱨᱟᱹᱥᱠᱟᱹ ᱦᱚᱸ ᱢᱤᱫᱴᱟᱝ ᱟᱵᱚᱣᱟᱜ ᱥᱮᱪᱮᱫᱚᱜ ᱨᱮᱱᱟᱜ ᱢᱤᱫᱴᱟᱝ᱾ ᱦᱚᱸᱜᱼᱚᱭ ᱵᱚᱱ ᱧᱮᱞ ᱧᱟᱢᱮᱜᱼᱟ, ᱱᱚᱣᱟ ᱫᱚ ᱜᱷᱟᱜᱚᱨ ᱠᱟᱱᱟ, ᱰᱟᱸᱰᱟ ᱨᱮᱠᱚ ᱦᱚᱨᱚᱜᱟ ᱠᱚᱲᱟ ᱜᱤᱫᱽᱨᱟᱹ ᱠᱚ᱾ ᱜᱚᱢᱠᱮ, ᱩᱱᱤ ᱦᱚᱸ ᱥᱚᱛᱮ ᱵᱟᱦᱟ ᱪᱟᱞ ᱠᱟᱛᱮ ᱮᱵᱚᱝ ᱵᱷᱚᱡᱽ ᱦᱚᱨᱚᱜ ᱠᱟᱛᱮ ᱵᱚᱱ ᱫᱟᱨᱟᱢᱮᱭᱟ, ᱡᱮ ᱮᱥ ᱢᱩᱨᱢᱩ ᱜᱚᱢᱠᱮ᱾ ᱤᱱᱟᱹ ᱛᱟᱭᱱᱚᱢ ᱟᱵᱚ ᱠᱚ ᱛᱟᱞᱟᱨᱮ ᱦᱮᱡ ᱢᱮᱱᱟᱭᱟ ᱡᱮᱞᱟ ᱡᱚᱜᱽ ᱯᱟᱨᱟᱱᱤᱠ ᱵᱟᱵᱟ ᱚᱨᱡᱩᱱ ᱦᱟᱸᱥᱫᱟ, ᱩᱱᱤ ᱦᱚᱸ ᱥᱚᱛᱮ ᱵᱟᱦᱟ᱾ ᱤᱫᱤᱭᱟ, ᱥᱴᱮᱡ ᱴᱷᱮᱱᱮᱢ ᱧᱟᱯᱟᱢᱟ᱾ ᱢᱚᱱᱳᱡᱽ ᱥᱚᱨᱮᱱ ᱢᱚᱭᱱᱟᱜᱚᱲ ᱠᱷᱚᱱ ᱠᱚᱲᱟ ᱦᱚᱲᱮ ᱯᱟᱸᱡᱟᱭᱮᱫ ᱢᱮᱭᱟ, ᱦᱮᱡ ᱠᱟᱛᱮᱢ ᱧᱟᱯᱟᱢᱟ᱾ ᱚᱞᱚᱠ ᱥᱚᱨᱮᱱ, ᱢᱚᱭᱱᱟᱜᱚᱲ ᱠᱷᱚᱱ ᱦᱮᱡ ᱟᱠᱟᱱ ᱚᱞᱚᱠ ᱥᱚᱨᱮᱱ᱾